ᱥᱮᱫ ᱨᱮ 5 ᱥᱮᱨᱢᱟ ᱞᱟᱦᱟᱨᱮ ᱚᱱᱛᱮ ᱪᱮᱫ ᱪᱚᱠᱚ ᱪᱤᱠᱟᱹᱭᱮᱱᱟ, ᱫᱤᱠᱩ ᱠᱚ ᱨᱤᱡᱷᱟᱹᱣ ᱠᱮᱫ ᱠᱚᱣᱟ, ᱛᱟ ᱟᱯᱮ ᱦᱚᱸ ᱢᱩᱨᱛᱤ ᱵᱚᱱ ᱵᱟᱹᱭᱥᱟᱹᱣ ᱟᱯᱮᱭᱟ ᱡᱟᱦᱮᱨ ᱨᱮ᱾ ᱟᱫᱚ ᱢᱟᱨᱟᱝ ᱱᱩᱱᱟᱹᱜ ᱥᱮᱬᱟ ᱥᱮᱬᱟ ᱢᱩᱨᱛᱤ ᱠᱚ, ᱢᱤᱫᱴᱟᱝ ᱪᱟᱴᱤᱭᱟ ᱦᱟᱲᱟᱢ ᱠᱚ ᱵᱮᱱᱟᱣ ᱠᱮᱫᱟ, ᱱᱩᱭ ᱫᱚ ᱛᱟᱯᱮ ᱢᱟᱨᱟᱝ ᱵᱩᱨᱩ᱾ ᱟᱨ ᱢᱤᱫᱴᱟᱝ ᱩᱱᱤ ᱫᱚ ᱡᱷᱩᱲᱤ ᱠᱚᱭ ᱫᱤᱯᱤᱞ ᱦᱚᱪᱚ ᱟᱠᱟᱫ ᱫᱮᱭᱟ, ᱩᱱᱤ ᱥᱮᱬᱟ ᱢᱩᱨᱛᱤ ᱜᱮ, ᱩᱱᱤ ᱫᱚ ᱛᱟᱯᱮ ᱡᱟᱦᱮᱨ ᱟᱭᱳ᱾ ᱡᱟᱦᱮᱨ᱾ ᱭᱟ, ᱟᱞᱮ ᱢᱟ ᱵᱟᱞᱮ ᱧᱮᱞ ᱟᱠᱟᱫ ᱫᱮᱭᱟ ᱢᱟᱨᱟᱝ ᱵᱩᱨᱩ ᱦᱮᱸ ᱚᱠᱟ ᱞᱮᱠᱟᱱ ᱪᱚᱝ᱾ ᱟᱪᱪᱷᱟ᱾ ᱠᱷᱟᱹᱞᱤ ᱢᱚᱱᱮ ᱛᱮᱜᱮ ᱢᱤᱫᱴᱟᱝ ᱞᱮ ᱩᱭᱦᱟᱹᱨᱟ, ᱟᱞᱮ ᱢᱟᱨᱟᱝ ᱵᱩᱨᱩ ᱫᱚ ᱪᱮᱫ ᱚᱠᱟ ᱞᱮᱠᱟᱱ ᱪᱚᱝ, ᱛᱤᱱᱟᱹᱜ ᱢᱟᱨᱟᱝ ᱪᱚᱝ᱾ ᱧᱮᱞ ᱜᱮ ᱵᱟᱞᱮ ᱧᱮᱞ ᱛᱤᱭᱳᱜ ᱡᱟᱦᱮᱨ ᱟᱭᱳ ᱦᱚᱸ ᱡᱟᱦᱟᱸᱭ ᱫᱤᱥᱚᱢᱮ ᱫᱤᱯᱤᱞ ᱠᱟᱜ ᱠᱟᱱᱟ, ᱩᱱᱤ ᱚᱱᱠᱟ ᱜᱮ᱾ ᱟᱨ ᱱᱟᱹᱠᱩ ᱮᱸᱜᱟᱛᱮ ᱦᱟᱱᱮ ᱡᱷᱩᱲᱤ ᱫᱤᱯᱤᱞᱤᱡ ᱠᱚ ᱵᱟᱹᱭᱥᱟᱹᱣ ᱠᱟᱫᱮᱭᱟ᱾ ᱵᱟᱹᱭᱥᱟᱹᱣ ᱠᱟᱫᱮᱭᱟ ᱦᱟᱱᱮ᱾ ᱦᱳᱭ᱾ ᱟᱨ ᱱᱟᱛᱮ ᱨᱮ ᱢᱟᱨᱟᱝ ᱦᱩᱴᱩᱵ ᱞᱮᱠᱟᱱᱤᱡ ᱦᱟᱹᱛᱤ, ᱱᱟᱛᱮ ᱨᱮ ᱢᱤᱫᱴᱟᱝ ᱥᱟᱫᱚᱢ᱾ ᱦᱮᱸ᱾ ᱚᱱᱠᱟ ᱩᱱᱠᱩ ᱠᱚ ᱤᱭᱟᱹ ᱠᱮᱫ ᱠᱚ ᱠᱷᱟᱱ, ᱚᱱᱟ ᱠᱚ ᱡᱚᱠᱷᱚᱱ ᱞᱮ ᱧᱮᱞ ᱵᱟᱲᱟ ᱠᱮᱜᱼᱟ ᱞᱮ, ᱮᱢᱟᱱ ᱠᱮᱜᱼᱟ ᱞᱮ, ᱩᱱᱠᱩ ᱠᱚ ᱫᱤᱠᱩ ᱟᱹᱰᱤ ᱟᱸᱴ ᱞᱮ ᱦᱚᱨᱚᱵᱚᱨᱚ ᱠᱮᱫ ᱠᱚᱣᱟ᱾ ᱟᱨ ᱵᱟᱹᱨᱯᱟᱫᱟ ᱨᱮ ᱡᱟᱦᱟᱸᱭ ᱱᱚᱣᱟ ᱵᱷᱚᱸᱡᱽ ᱫᱤᱥᱚᱢ ᱨᱤᱱᱤᱡ ᱠᱚᱞᱮᱠᱴᱚᱨ ᱛᱟᱵᱚᱱ ᱢᱮᱱᱟᱭᱟ, ᱩᱱᱤ ᱦᱚᱸ ᱪᱟᱞᱟᱣ ᱠᱟᱛᱮ ᱚᱞ ᱠᱟᱛᱮ ᱦᱚᱸᱞᱮ ᱮᱢᱟᱫ ᱫᱮᱭᱟ᱾ ᱟᱹᱰᱤ ᱰᱷᱮᱨ ᱟᱹᱛᱩ ᱨᱮ ᱵᱟᱨᱭᱟ ᱟᱹᱛᱩ ᱨᱮᱱᱟᱜ ᱨᱤᱯᱳᱨᱴ ᱦᱮᱡ ᱮᱱᱟ, ᱚᱸᱰᱮ ᱩᱱᱟᱹᱜ ᱰᱷᱮᱨ ᱠᱚ ᱵᱟᱹᱭᱥᱟᱹᱣ ᱟᱠᱟᱫ ᱠᱚᱣᱟ ᱠᱚ᱾ ᱟᱞᱮ ᱚᱱᱟ ᱠᱚᱞᱮ ᱫᱟᱬᱟ ᱠᱮᱜᱼᱟ, 14 ᱡᱟᱦᱮᱨ ᱞᱮ ᱫᱟᱬᱟ ᱵᱟᱲᱟ ᱠᱮᱜᱼᱟ᱾ ᱚᱱᱟ ᱠᱚᱨᱮ ᱩᱱᱠᱩ ᱠᱚ ᱵᱟᱹᱭᱥᱟᱹᱣ ᱟᱠᱟᱫ ᱠᱚᱣᱟ ᱠᱚ᱾ ᱯᱮᱭᱟ ᱟᱹᱛᱩ ᱨᱮᱱ ᱫᱚ ᱩᱱᱠᱩ ᱟᱹᱛᱩ ᱦᱚᱲ ᱨᱮᱱ ᱦᱚᱲ ᱠᱚ ᱥᱟᱞᱟᱜ ᱡᱟᱣᱨᱟ ᱠᱮᱫ ᱠᱚᱣᱟᱞᱮ, ᱮᱢᱟᱱ ᱠᱮᱫ ᱠᱚᱣᱟᱞᱮ᱾ ᱚᱱᱠᱟᱛᱮ ᱩᱱᱠᱩ ᱢᱩᱨᱛᱤ ᱫᱚᱞᱮ ᱯᱟᱹᱴᱩᱵ ᱠᱮᱫ ᱠᱚᱣᱟ, ᱰᱷᱟᱹᱞᱟᱹᱭ ᱟᱠᱟᱫ ᱠᱚᱣᱟ ᱠᱚ ᱚᱸᱰᱮ᱾ ᱟᱵᱚ ᱡᱮ ᱫᱷᱤᱨᱤ ᱵᱚᱸᱜᱟ ᱠᱚᱫᱚ ᱡᱷᱚᱛᱚ ᱠᱚ ᱦᱩᱨᱟᱹᱝ ᱜᱤᱰᱤ ᱠᱟᱫ ᱠᱚᱣᱟ, ᱰᱷᱟᱹᱞᱟᱹᱭ ᱟᱠᱟᱫ ᱠᱚᱣᱟ ᱠᱚ, ᱱᱚᱝᱠᱟ ᱠᱮᱫ ᱠᱚᱣᱟ ᱠᱚ᱾ ᱪᱮᱫ ᱞᱮᱠᱟ ᱟᱫᱚ ᱢᱟ ᱟᱯᱮ ᱪᱮᱫ ᱯᱮ ᱢᱮᱱᱮᱫᱼᱟ ᱵᱷᱟᱹᱭ? ᱟᱯᱮ ᱱᱩᱠᱩ ᱡᱮᱵᱚᱱ ᱯᱟᱹᱴᱩᱵ ᱠᱚᱣᱟ ᱵᱚᱱ, ᱯᱟᱹᱴᱩᱵ ᱠᱚᱣᱟ ᱵᱚᱱ᱾ ᱚᱱᱠᱟᱛᱮ ᱩᱱᱠᱩ ᱞᱮ ᱯᱟᱹᱴᱩᱵ ᱠᱮᱫ ᱠᱚᱛᱮ ᱩᱱᱠᱩ ᱫᱚ ᱦᱟᱱᱠᱩ ᱠᱚ ᱦᱟᱣᱟᱞ ᱨᱩᱣᱟᱹᱲᱮᱫ ᱠᱚᱣᱟ, ᱩᱱᱠᱩ ᱯᱷᱚᱨᱮᱥᱴ ᱰᱤᱯᱟᱨᱴᱢᱮᱱᱴ ᱵᱟᱞᱟ ᱩᱱᱠᱩ ᱜᱮ ᱱᱟᱦᱟᱜ ᱠᱚ ᱮᱢ ᱞᱟᱜᱼᱟ ᱚᱱᱟ ᱫᱚ᱾ ᱟᱨ ᱟᱵᱚᱨᱮᱱ ᱫᱷᱤᱨᱤ ᱵᱚᱸᱜᱟ ᱠᱚ ᱟᱨᱦᱚᱸ ᱚᱸᱰᱮ ᱠᱚ ᱛᱷᱟᱯᱚᱱ ᱨᱩᱣᱟᱹᱲ ᱠᱮᱫ ᱠᱚᱛᱮ ᱡᱟᱦᱮᱨ ᱠᱚ ᱡᱟᱹᱛᱤ ᱦᱩᱭᱱᱟ᱾ ᱡᱟᱦᱮᱨ ᱠᱚ ᱡᱟᱹᱛᱤ ᱦᱩᱭᱱᱟ, ᱪᱤᱠᱟᱹᱛᱮ ᱚᱱᱟ ᱢᱤᱫᱴᱟᱝ ᱚᱥᱩᱫᱽᱫᱷᱚ ᱦᱩᱭᱱᱟ, ᱛᱚ ᱮᱴᱟᱜᱟᱜ ᱡᱤᱱᱤᱥ ᱚᱸᱰᱮ ᱵᱷᱩᱛ ᱵᱚᱸᱜᱟ ᱵᱚᱱ ᱥᱟᱢᱵᱟᱣ ᱠᱮᱫ ᱠᱚᱣᱟ᱾ ᱚᱱᱠᱟᱛᱮ ᱟᱫᱚ ᱯᱮᱭᱟ ᱡᱟᱦᱮᱨ ᱫᱚᱞᱮ ᱫᱟᱲᱮᱭᱟᱜ ᱛᱟᱦᱮᱸᱫ᱾ ᱟᱨ 2016, 2017 ᱩᱱ ᱡᱚᱦᱚᱜ ᱠᱚᱨᱮ ᱚᱱᱟ ᱠᱚᱫᱚᱞᱮ ᱠᱟᱹᱢᱤᱭᱮᱫ ᱛᱟᱦᱮᱸᱫ᱾ ᱚᱸᱰᱮ ᱪᱤᱞᱤ ᱠᱚᱪᱚᱝ ᱫᱟᱞᱟᱞ ᱠᱚ ᱵᱚᱞᱚᱭᱮᱱᱟ᱾ ᱟᱵᱚᱨᱮᱱ ᱦᱚᱲ ᱠᱚ ᱚᱱᱛᱮ ᱨᱮᱱ ᱩᱫᱽᱲᱟ ᱥᱮᱫ ᱨᱮᱱ ᱦᱚᱲ ᱠᱚ ᱡᱟᱦᱟᱸᱭ ᱠᱚ ᱱᱚᱣᱟ ᱠᱟᱹᱢᱤ ᱠᱚᱨᱮ ᱠᱚ ᱜᱚᱲᱚᱣᱟᱫ ᱞᱮᱭᱟ, ᱩᱱᱠᱩ ᱫᱤᱠᱩ ᱠᱚ ᱥᱟᱵ ᱠᱮᱫ ᱠᱚᱣᱟ᱾ ᱫᱤᱠᱩ ᱠᱚ ᱥᱟᱵ ᱠᱮᱫ ᱠᱚᱣᱟ, ᱪᱮᱫ ᱠᱚ ᱴᱟᱠᱟ ᱯᱩᱭᱥᱟᱹ ᱠᱚ ᱛᱚ ᱠᱤᱨᱤᱧ ᱠᱮᱫ ᱠᱚᱣᱟ, ᱪᱮᱫ ᱪᱮᱠᱟ ᱠᱮᱫ ᱠᱚᱣᱟ ᱠᱚ᱾ ᱩᱱᱠᱩ ᱠᱚ ᱢᱮᱛᱟ ᱠᱚ ᱠᱟᱱᱟ, "ᱵᱷᱟᱨᱚᱛ ᱢᱟᱛᱟ ᱠᱤ ᱡᱚᱭ᱾" ᱮᱭᱟ, ᱪᱮᱫ ᱵᱷᱟᱨᱚᱛ ᱢᱟᱛᱟ ᱠᱤ ᱡᱚᱭ ᱚᱱᱟ ᱫᱚ? ᱦᱳᱭ, ᱟᱫᱚ ᱢᱤᱫᱴᱟᱝ ᱢᱩᱨᱛᱤ ᱠᱚ ᱤᱭᱟᱹ ᱟᱠᱟᱫ ᱛᱟᱭᱟ, ᱵᱷᱟᱨᱚᱛ ᱢᱟᱛᱟ ᱱᱟᱦᱟᱜ ᱩᱱᱤ ᱡᱟᱦᱟᱸᱭ ᱥᱚᱨᱚᱥᱚᱛᱤ ᱪᱮ ᱮᱢᱟᱱ ᱱᱚᱝᱠᱟᱱᱤᱡ ᱡᱟᱦᱟᱸ ᱵᱷᱟᱨᱚᱛ ᱢᱟᱛᱟ ᱩᱱᱤ ᱜᱮ᱾ ᱟᱨ ᱚᱸᱰᱮ ᱢᱤᱫᱴᱟᱝ ᱛᱟᱹᱨᱩᱵ ᱢᱮᱱᱟᱭᱟ ᱟᱡ ᱥᱩᱨ ᱨᱮ᱾ ᱩᱱᱠᱩ ᱠᱚ ᱦᱟᱱᱟ ᱛᱮᱠᱚ ᱨᱤᱡᱷᱟᱹᱣ ᱠᱮᱫ ᱠᱚᱣᱟ᱾ ᱮᱱᱠᱷᱟᱱ ᱟᱞᱮᱭᱟᱜ ᱡᱟᱦᱟᱸ ᱚᱱᱟ ᱞᱮ ᱪᱟᱹᱞᱩ ᱞᱮᱫ ᱛᱟᱦᱮᱸᱫ ᱞᱮ, ᱡᱟᱦᱮᱨ ᱠᱚ ᱮᱢᱟᱱ ᱠᱚ, ᱚᱱᱟ ᱠᱚᱵᱚᱱ ᱤᱭᱟᱹ ᱨᱩᱣᱟᱹᱲᱟ, ᱟᱹᱨᱩ ᱯᱷᱮᱨᱟᱣ ᱨᱩᱣᱟᱹᱲᱟ ᱢᱮᱱᱛᱮ᱾ ᱟᱫᱚ ᱟᱞᱮᱭᱟᱜ ᱰᱟᱸᱰᱟ ᱨᱟᱹᱯᱩᱫ ᱮᱱᱟ ᱚᱸᱰᱮ ᱜᱮ, ᱵᱟᱞᱮ ᱜᱟᱱ ᱫᱟᱲᱮᱭᱟᱫᱟ᱾ ᱤᱱᱟᱹ ᱠᱷᱚᱱ ᱛᱮ ᱡᱤᱨᱟᱹᱣ ᱮᱱᱟᱞᱮ᱾ ᱪᱤᱠᱟᱹ ᱤᱧ ᱢᱟ ᱦᱟᱱᱟ ᱥᱤᱢᱲᱤᱯᱟᱲ ᱵᱩᱨᱩ ᱫᱤᱥᱚᱢ ᱠᱚ, ᱚᱱᱟ ᱟᱹᱛᱩ ᱠᱚᱢᱟ ᱵᱟᱹᱧ ᱧᱮᱞ ᱟᱠᱟᱫᱼᱟ᱾ ᱟᱞᱮ ᱜᱮᱞᱮ ᱪᱟᱞᱟᱜ ᱠᱟᱱ ᱛᱟᱦᱮᱸᱫ ᱟᱨᱦᱚᱸ ᱵᱟᱨ ᱯᱮ ᱦᱚᱲ᱾ ᱩᱱᱠᱩ ᱠᱚᱜᱮ ᱟᱹᱭᱩᱨ ᱠᱚ, ᱟᱫᱚ ᱟᱹᱭᱩᱨ ᱠᱚ ᱡᱚᱠᱷᱚᱱ ᱠᱚ ᱠᱷᱩᱨᱩᱭᱮᱱᱟ, ᱮᱴᱟᱜ ᱠᱚᱠᱚ ᱥᱟᱵ ᱠᱮᱫ ᱠᱚᱣᱟ, ᱮᱱᱠᱷᱟᱱ ᱟᱞᱮᱭᱟᱜ ᱫᱚᱞ ᱫᱚ ᱨᱟᱹᱯᱩᱫ ᱮᱱᱟ᱾ ᱨᱟᱹᱯᱩᱫ ᱮᱱᱟ᱾ ᱚᱱᱮ ᱚᱱᱠᱟᱛᱮ ᱱᱤᱛᱚᱜ ᱫᱚ ᱟᱫᱚ ᱚᱱᱟ ᱠᱚᱫᱚ ᱵᱟᱞᱮ ᱩᱭᱦᱟᱹᱨ ᱵᱟᱲᱟᱭᱮᱫᱼᱟ ᱪᱮᱫ ᱦᱚᱸ ᱵᱟᱝᱟ᱾ ᱦᱚᱞᱟ ᱢᱟᱦᱫᱮᱨ ᱜᱮ ᱚᱱᱟ ᱩᱫᱽᱲᱟ ᱵᱟᱡᱟᱨ ᱥᱩᱨ ᱨᱮᱜᱮ ᱥᱤᱨᱤᱯᱩᱨ ᱢᱮᱱᱛᱮ ᱟᱹᱛᱩ ᱢᱮᱱᱟᱜᱼᱟ, ᱚᱸᱰᱮ ᱫᱤᱠᱩ ᱟᱹᱛᱩ ᱠᱟᱱᱟ᱾ ᱩᱱᱠᱩ ᱟᱹᱰᱤ ᱥᱟᱸᱜᱮ ᱢᱮᱱᱟᱜ ᱠᱚᱣᱟ᱾ ᱥᱟᱱᱛᱟᱲ ᱚᱲᱟᱜ ᱫᱚ ᱢᱚᱬᱮ ᱜᱚᱴᱮᱡ ᱥᱮ ᱛᱩᱨᱩᱭ ᱜᱚᱴᱮᱡ ᱢᱮᱱᱟᱜ ᱠᱚᱣᱟ᱾ ᱟᱫᱚ ᱩᱱᱠᱩ ᱠᱚ ᱚᱱᱠᱟ ᱜᱮ ᱪᱮᱫ ᱪᱚᱠᱚ ᱯᱚᱥᱲᱟᱣ ᱦᱚᱪᱚᱭᱮᱱᱟ, ᱚᱱᱟ ᱡᱟᱦᱮᱨ ᱫᱚᱠᱚ, ᱩᱱᱠᱩ ᱦᱚᱸ ᱟᱹᱰᱤ ᱫᱤᱱ ᱦᱩᱭᱩᱜ ᱠᱟᱱᱟ, ᱵᱚᱸᱜᱟ ᱡᱚᱦᱚᱜ ᱠᱚ ᱵᱚᱸᱜᱟᱭᱟ, ᱵᱟᱝ ᱡᱚᱦᱚᱜ ᱫᱚ ᱵᱟᱝ ᱜᱮ᱾ ᱟᱵᱚᱣᱟᱜ ᱚᱱᱟ ᱢᱚᱱᱫᱤᱨ ᱞᱮᱠᱟ ᱪᱮᱦᱨᱟ ᱢᱟ ᱵᱟᱭ ᱧᱮᱞᱚᱜᱼᱟ, ᱟᱨ ᱮᱴᱮᱫ ᱦᱚᱸ ᱵᱟᱹᱱᱩᱜ, ᱟᱨ ᱠᱟᱸᱛ ᱦᱚᱸ ᱵᱟᱹᱱᱩᱜ, ᱪᱮᱫ ᱦᱚᱸ ᱵᱟᱹᱱᱩᱜ᱾ ᱵᱚᱸᱜᱟ ᱦᱚᱸ ᱛᱟᱵᱚᱱ ᱵᱟᱠᱚ ᱧᱮᱞ ᱧᱟᱢᱚᱜ ᱠᱟᱱᱟ᱾ ᱩᱱᱠᱩ ᱫᱚ ᱮᱸᱜᱟᱛᱮ ᱚᱱᱟ ᱴᱨᱟᱠᱴᱚᱨ ᱪᱮᱛᱟᱱ ᱢᱮᱥᱤᱱ ᱠᱚᱪᱚ ᱠᱚ ᱪᱟᱹᱞᱩ ᱠᱮᱜᱼᱟ, ᱨᱟᱹᱯᱩᱫ ᱠᱮᱜᱼᱟ ᱠᱚ ᱢᱤᱫ ᱫᱤᱱ ᱫᱚ ᱡᱟᱦᱮᱨ᱾ ᱨᱟᱹᱯᱩᱫ ᱠᱮᱜᱼᱟ ᱠᱚ, ᱚᱱᱟ ᱠᱚ ᱡᱚᱛᱚ ᱠᱚ ᱫᱩᱭᱞᱟᱹ ᱯᱟᱹᱭᱞᱟᱹ ᱠᱮᱜᱼᱟ ᱠᱚ᱾ ᱮᱱᱠᱷᱟᱱ ᱩᱱᱠᱩ ᱠᱚ ᱤᱭᱟᱹᱭᱮᱱᱟ, ᱟᱨᱮ ᱱᱩᱠᱩ ᱢᱟ ᱵᱟᱹᱲᱤᱡ ᱢᱩᱥᱠᱤᱞ ᱜᱮᱭᱟ᱾ ᱚᱸᱰᱮ ᱪᱮᱫ ᱠᱚ ᱪᱤᱠᱟᱹᱭᱟ? ᱵᱟᱝᱟ, ᱚᱱᱟ ᱯᱷᱩᱴᱵᱚᱞ ᱜᱤᱫᱽᱨᱟᱹ ᱠᱚ ᱮᱱᱮᱡ ᱞᱟᱹᱜᱤᱫ ᱯᱷᱩᱴᱵᱚᱞ ᱤᱭᱟᱹ ᱠᱚ ᱯᱩᱲᱤᱭᱟᱹ ᱠᱚ ᱵᱮᱱᱟᱣᱟ, ᱚᱱᱟ ᱠᱷᱟᱹᱛᱤᱨ ᱠᱚ ᱚᱱᱟ ᱠᱚ